ᱛᱮᱦᱮᱧᱟᱜ ᱡᱩᱜᱽ ᱨᱮ ᱟᱨ ᱫᱟᱨᱟᱭ ᱠᱟᱱᱟᱜ ᱡᱩᱜᱽ ᱨᱮ ᱪᱮᱫ ᱠᱚ ᱟᱵᱚᱨᱮᱱ ᱠᱩᱲᱤ ᱠᱚᱲᱟ ᱠᱚ ᱛᱟᱦᱮᱱᱟ, ᱪᱮᱫ ᱞᱮᱠᱟ ᱟᱵᱚᱣᱟᱜ ᱜᱷᱟᱨᱚᱸᱡᱽ ᱛᱟᱦᱮᱱᱟ, ᱪᱮᱫ ᱞᱮᱠᱟ ᱟᱵᱚᱣᱟᱜ ᱫᱤᱥᱚᱢ ᱫᱩᱱᱤᱭᱟᱹ ᱛᱟᱦᱮᱱᱟ, ᱚᱱᱟ ᱫᱚ ᱚᱠᱚᱭ ᱦᱚᱸ ᱵᱟᱵᱚ ᱞᱟᱹᱭ ᱫᱟᱲᱮᱭᱟᱜᱼᱟ᱾ ᱢᱮᱱᱠᱷᱟᱱ ᱦᱮᱸ, ᱰᱤᱡᱤᱴᱟᱞ ᱤᱱᱰᱤᱭᱟ ᱠᱟᱱᱟ, ᱰᱤᱡᱤᱴᱟᱞ ᱤᱱᱰᱤᱭᱟ ᱠᱟᱱᱟ, ᱚᱱᱟ ᱞᱮᱠᱟ ᱡᱤᱣᱮᱫᱚᱜ ᱨᱮᱭᱟᱜ ᱫᱚ ᱟᱹᱰᱤ ᱠᱟᱡᱟᱠ ᱡᱟᱹᱨᱩᱲᱟ᱾ ᱟᱫᱚ ᱚᱱᱟᱛᱤᱧ ᱢᱮᱱᱟ, ᱤᱧ ᱫᱚ ᱠᱟᱹᱱᱟᱹᱧ ᱟᱹᱰᱤ ᱵᱟᱹᱯᱩᱲᱤᱭᱟᱹ ᱠᱚᱲᱟ᱾ ᱟᱢ ᱵᱟᱢ ᱨᱚᱲ ᱠᱷᱟᱱ ᱤᱧ ᱦᱚᱸ ᱵᱟᱹᱧ ᱨᱚᱲᱟ᱾ ᱤᱧ ᱫᱚ ᱠᱟᱹᱱᱟᱹᱧ ᱟᱹᱰᱤ ᱵᱟᱹᱯᱩᱲᱤᱭᱟᱹ ᱠᱚᱲᱟ, ᱟᱢ ᱵᱟᱢ ᱨᱚᱲ ᱠᱷᱟᱱ ᱤᱧ ᱫᱚ ᱵᱟᱹᱧ ᱨᱚᱲᱟ᱾ ᱦᱮᱸ, ᱟᱢ ᱞᱟᱹᱜᱤᱫ ᱤᱧᱟᱹᱜ ᱢᱚᱱᱮ ᱫᱚ ᱢᱮᱱᱟᱜᱼᱟ ᱟᱹᱰᱤ ᱥᱚᱲᱟ, ᱟᱨ ᱠᱤᱨᱤᱭᱟᱹᱜ ᱠᱟᱹᱱᱟᱹᱧ ᱵᱟᱪᱷᱟᱨᱮ ᱟᱢ ᱞᱟᱹᱜᱤᱫ᱾ ᱵᱟᱯᱞᱟ ᱛᱟᱭᱚᱢ ᱵᱟᱹᱧ ᱡᱚᱜ ᱦᱚᱪᱚ ᱢᱮᱭᱟ ᱜᱚᱲᱟ᱾ ᱦᱟᱭ ᱨᱮ ᱪᱟᱸᱫᱚ, ᱵᱤᱞ ᱜᱟᱸᱰᱚ, ᱯᱟᱞ ᱢᱟᱸᱰᱚ, ᱜᱚᱭᱴᱷᱟ ᱪᱟᱸᱫᱚ, ᱟᱨ ᱪᱮᱫᱟᱜ ᱤᱧ ᱢᱮᱛᱟᱢᱟ ᱟᱨ ᱡᱟᱹᱥᱛᱤ ᱫᱚ᱾ ᱪᱤᱴᱷᱤ ᱛᱮᱞᱟᱝ ᱧᱟᱯᱟᱢ ᱞᱮᱱᱟ, ᱞᱟᱹᱭ ᱪᱟᱞ, ᱞᱟᱹᱭ ᱪᱟᱞ ᱠᱟᱛᱷᱟ ᱛᱮᱞᱟᱝ ᱵᱟᱯᱟᱜᱮᱱᱟ᱾ ᱥᱟᱹᱨᱤ ᱜᱮ ᱱᱟ ᱫᱟᱹᱭᱱᱟ, ᱟᱨᱮ ᱟᱢᱟᱜ ᱠᱟᱛᱷᱟ ᱡᱟᱹᱭᱱᱟ, ᱟᱨᱮ ᱤᱧᱟᱹᱜ ᱜᱩᱪᱩ ᱞᱚᱭᱱᱟ, ᱟᱨᱮ ᱢᱚᱨᱚᱫ ᱜᱮ ᱱᱟ ᱥᱚᱭᱱᱟ, ᱟᱨᱮ ᱜᱚᱴᱟ ᱫᱤᱥᱚᱢ ᱞᱟᱹᱭᱱᱟ, ᱟᱨᱮ ᱱᱚᱝᱠᱟ ᱜᱮ ᱪᱚ ᱦᱩᱭᱱᱟ, ᱟᱨᱮ ᱪᱤᱴᱷᱤ ᱪᱤᱴᱷᱤ ᱛᱮᱞᱟᱝ ᱧᱟᱯᱟᱢ ᱞᱮᱱᱟ, ᱞᱟᱹᱭ ᱪᱟᱞ, ᱞᱟᱹᱭ ᱪᱟᱞ ᱠᱟᱛᱷᱟ ᱛᱮᱞᱟᱝ ᱵᱟᱯᱟᱜᱮᱱᱟ᱾ ᱟᱨ ᱞᱟᱦᱟ ᱪᱮᱫ ᱤᱧ ᱢᱮᱱᱟ? ᱡᱚᱡᱚ ᱥᱟᱠᱟᱢ ᱦᱮᱡ ᱢᱮ, ᱵᱟᱨᱟᱦᱤ ᱡᱩᱛ ᱢᱮ, ᱡᱷᱚᱜᱽᱲᱟ ᱛᱟᱯᱟᱢ ᱜᱷᱮᱸᱴ ᱢᱮ, ᱢᱟᱱᱟ ᱛᱩ ᱜᱚᱰ ᱠᱟᱢ, ᱢᱟᱱᱟ ᱛᱩ ᱜᱚᱰ ᱠᱟᱢ ᱱᱟᱹᱭ ᱜᱟᱰᱟ ᱨᱮ᱾ ᱵᱚᱭᱦᱟ ᱢᱤᱥᱨᱟ ᱠᱚ, ᱡᱚᱡᱚ ᱥᱟᱠᱟᱢ ᱨᱮ ᱚᱱᱟ ᱡᱷᱚᱜᱽᱲᱟ ᱛᱟᱯᱟᱢ ᱜᱷᱮᱸᱴᱚᱜᱼᱟ, ᱵᱟᱨᱟᱦᱤ ᱛᱮ ᱛᱚᱞᱚᱜᱼᱟ, ᱟᱹᱣᱲᱤᱭᱟᱜ ᱠᱟᱛᱷᱟ ᱠᱟᱱᱟ, ᱞᱟᱹᱭ ᱪᱟᱞ ᱠᱟᱛᱷᱟ ᱫᱚ᱾ ᱚᱱᱟᱛᱮ ᱡᱩᱨᱤ ᱯᱟᱹᱨᱤ ᱠᱟᱱ ᱠᱷᱟᱡ ᱯᱮ, ᱢᱚᱡᱽ ᱛᱮ ᱛᱟᱦᱮᱱ ᱛᱟᱵᱚᱱ ᱯᱮ, ᱢᱚᱡᱽ ᱛᱮ ᱜᱟᱞᱢᱟᱨᱟᱣ ᱛᱟᱵᱚᱱ ᱯᱮ᱾ ᱟᱨ ᱚᱱᱟ ᱠᱟᱱ ᱜᱮᱭᱟ ᱡᱩᱨᱤ ᱯᱟᱹᱨᱤ ᱟᱨ ᱜᱷᱟᱨᱚᱸᱡᱽ ᱵᱮᱱᱟᱣ ᱨᱮᱭᱟᱜ ᱟᱥᱚᱞ ᱥᱚᱡᱚᱱᱛᱚᱨ ᱯᱚᱱᱛᱷᱟ ᱫᱚ᱾ ᱟᱭᱢᱟ ᱥᱟᱨᱦᱟᱣ᱾